ᱡᱚ ᱟᱵᱚ ᱥᱚᱢᱟᱡᱽ ᱨᱮ ᱢᱤᱫᱴᱮᱱ ᱦᱩᱭᱩᱜ ᱠᱟᱱᱟ ᱰᱨᱟᱢᱟ ᱭᱟ ᱡᱟᱛᱨᱟ ᱯᱟᱨᱴᱤ ᱦᱩᱭᱩᱜ ᱠᱟᱱᱟ, ᱡᱟᱫᱟᱛᱟᱨ ᱠᱩᱲᱤ ᱜᱮ ᱡᱟᱫᱟ ᱧᱤᱫᱟᱹ ᱧᱩᱛ ᱠᱚ ᱫᱟᱬᱟᱱᱟ᱾ ᱟᱫᱚ ᱱᱩᱠᱩ ᱜᱚᱜᱚ ᱵᱟᱵᱟᱣᱟᱜ ᱜᱟᱹᱞᱛᱤ ᱢᱮᱱᱟᱜᱼᱟ ᱥᱮ ᱩᱱᱠᱩ ᱜᱤᱫᱽᱨᱟᱹᱣᱟᱜ ᱜᱟᱹᱞᱛᱤ ᱢᱮᱱᱟᱜᱼᱟ? ᱵᱟᱝ, ᱜᱟᱨᱡᱮᱱᱟᱜ ᱜᱟᱹᱞᱛᱤ ᱢᱮᱱᱟᱜᱼᱟ᱾ ᱤᱧ ᱨᱮᱱ ᱜᱤᱫᱽᱨᱟᱹ ᱱᱤᱛᱚᱜ ᱧᱤᱫᱟᱹ ᱧᱩᱛ ᱚᱠᱟᱛᱮᱭ ᱪᱟᱞᱟᱜᱼᱟ, ᱵᱟᱭ ᱪᱟᱞᱟᱜᱼᱟ, ᱯᱟᱦᱞᱮ ᱵᱟᱛ ᱤᱧ ᱜᱟᱨᱡᱮᱱᱤᱧ ᱟᱲᱟᱜᱮᱭᱟᱹᱧ ᱪᱮᱫᱟᱜ? ᱜᱷᱟᱱᱮ ᱫᱚᱠᱚ ᱵᱚᱛᱚᱨᱚᱜᱼᱟ, ᱜᱷᱟᱱᱮ ᱫᱚᱠᱚ ᱞᱟᱡᱟᱜᱼᱟ ᱩᱱᱠᱩ᱾ ᱤᱥᱠᱮ ᱵᱟᱫ ᱵᱤᱵᱟᱫ ᱚᱵᱤᱵᱟᱫ ᱡᱚ ᱵᱷᱤ ᱢᱮᱱᱟᱜ, ᱩᱱᱤ ᱡᱟᱵ ᱛᱟᱠ ᱯᱟᱹᱣᱨᱟᱹ ᱵᱟᱭ ᱮᱢᱟᱭᱟ, ᱡᱟᱵ ᱛᱟᱠ ᱩᱱᱤ ᱵᱟᱭ ᱵᱩᱞᱩᱜᱼᱟ, ᱛᱟᱵ ᱛᱟᱠ ᱩᱱᱠᱩ ᱢᱟᱹᱡᱷᱤ ᱯᱟᱨᱟᱱᱤᱠ ᱵᱟᱠᱚ ᱰᱤᱥᱟᱭᱤᱰ ᱮᱫᱟ᱾ ᱱᱚᱣᱟ ᱦᱚᱸ ᱵᱤᱞᱠᱩᱞ ᱜᱟᱞᱟᱛ ᱜᱮᱭᱟ᱾ ᱥᱟᱱᱟᱢ ᱠᱚ ᱱᱤᱭᱟᱹ ANH news Bihar ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱥᱮᱴᱮᱨ ᱟᱠᱟᱱᱟ ᱵᱟᱨᱦᱟᱲᱟ ᱯᱨᱚᱠᱷᱚᱸᱰ, ᱥᱩᱠᱥᱟᱭᱱᱟ ᱯᱚᱧᱪᱟᱭᱮᱛ ᱨᱮ᱾ 12 ᱱᱚᱢᱵᱚᱨ ᱣᱟᱨᱰ ᱨᱮ, ᱟᱹᱱᱤ ᱟᱠᱵᱟᱹᱠᱤ ᱟᱛᱳ ᱨᱮ᱾ ᱚ, ᱴᱷᱤᱠ᱾ ᱱᱚᱰᱮ ᱜᱤᱧ ᱥᱮᱴᱮᱨ ᱟᱠᱟᱱ ᱠᱩᱪ ᱥᱟᱢᱟᱡᱤᱠ ᱠᱟᱛᱷᱟ ᱜᱮ ᱛᱮᱦᱮᱧ ᱱᱚᱰᱮ ᱩᱯᱨᱩᱢ ᱠᱩᱞᱤᱭᱟ, ᱤᱥᱠᱮ ᱵᱟᱫ ᱥᱟᱣᱟᱞ ᱫᱚ ᱠᱩᱞᱤᱭᱟ᱾ ᱞᱟᱦᱟ ᱨᱮ ᱟᱵᱮᱱᱟᱜ ᱩᱯᱨᱩᱢ ᱞᱟᱹᱭ ᱵᱮᱱ᱾ ᱤᱧ ᱫᱚ ᱠᱨᱟᱱᱛᱤ ᱢᱩᱨᱢᱩ, ᱟᱹᱠᱤᱞ ᱟᱹᱫᱤᱵᱟᱹᱥᱤ ᱪᱮᱛᱱᱟ ᱢᱚᱧᱪ ᱨᱮᱱ ᱯᱨᱚᱫᱮᱥ ᱚᱫᱷᱭᱚᱠᱥ᱾ ᱴᱷᱤᱠ᱾ ᱟᱫᱚ ᱪᱮᱫ ᱵᱟᱵᱚᱫ ᱛᱮ ᱪᱮᱫ ᱠᱟᱛᱷᱟ? ᱢᱤᱫᱴᱮᱱ ᱟᱵᱚ ᱥᱚᱢᱟᱡᱽ ᱨᱮ ᱟᱹᱰᱤ ᱟᱸᱴ ᱯᱨᱚᱵᱞᱮᱢ ᱦᱤᱡᱩᱜ ᱠᱟᱱᱟ, ᱟᱫᱚ ᱚᱱᱟᱜᱮ ᱢᱤᱫᱴᱮᱱ ᱟᱵᱮᱱ ᱢᱟᱫᱽᱫᱷᱚᱢ ᱛᱮ ᱢᱤᱫᱴᱮᱱ ᱵᱟᱰᱟᱭ ᱥᱟᱱᱟᱭᱮᱫ ᱞᱤᱧᱟᱹ, ᱡᱮ ᱵᱚᱞᱮ ᱟᱵᱚ ᱥᱚᱢᱟᱡᱽ ᱨᱮ ᱟᱭᱢᱟ ᱞᱮᱠᱟᱱ ᱮᱱᱛᱮᱫ ᱥᱚᱢᱟᱡᱽ ᱨᱮ ᱠᱩᱲᱤ ᱠᱚ ᱢᱮᱱᱟᱜ ᱠᱚᱣᱟ ᱥᱮ ᱠᱚᱲᱟ ᱦᱚᱸ ᱢᱮᱱᱟᱜ ᱠᱚᱣᱟ, ᱠᱷᱟᱥ ᱠᱟᱨᱛᱮ ᱢᱩᱫᱽᱫᱟ ᱫᱚᱧ ᱜᱟᱞᱢᱟᱨᱟᱣ ᱞᱮᱫᱟ ᱠᱩᱲᱤ ᱵᱟᱨᱮᱛᱮ, ᱵᱚᱞᱮ ᱯᱟᱲᱦᱟᱣ ᱞᱤᱠᱷᱟᱹᱜ ᱠᱟᱱᱟ ᱠᱚ, ᱥᱤᱠᱠᱷᱤᱛᱚᱜ ᱠᱟᱱᱟ ᱠᱚ, ᱞᱮᱠᱤᱱ ᱥᱚᱢᱟᱡᱽ ᱵᱟᱨᱮᱛᱮ ᱨᱮᱸᱜᱮᱡ ᱪᱮᱠᱟᱛᱮ ᱵᱟᱠᱚ ᱨᱮᱸᱜᱮᱡᱚᱜ ᱠᱟᱱᱟ? ᱵᱚᱞᱮ ᱥᱚᱢᱟᱡᱽ, ᱤᱧ ᱦᱚᱸ ᱚᱠᱟᱴᱟᱜ ᱥᱚᱢᱟᱡᱽ ᱨᱮᱧ ᱛᱟᱦᱮᱱ ᱠᱟᱱᱟ, ᱚᱱᱟ ᱥᱚᱢᱟᱡᱽ ᱵᱟᱨᱮᱛᱮ ᱱᱟᱥᱮᱭᱟᱜ ᱦᱚᱸ ᱱᱟᱥᱮ ᱪᱤᱱᱛᱟ ᱦᱚᱸ ᱵᱟᱝ ᱥᱮ ᱜᱩᱱᱟᱹᱱ ᱦᱚᱸ ᱵᱟᱝ᱾ ᱪᱮᱫ ᱠᱟᱨᱚᱱ ᱠᱟᱱᱟ, ᱪᱮᱫ ᱢᱩᱫᱽᱫᱟ, ᱱᱟᱥᱮ ᱞᱟᱹᱭ ᱵᱮᱱ᱾ ᱚᱱᱟ ᱢᱩᱫᱽᱫᱟ ᱫᱚ ᱠᱩᱲᱤ ᱜᱤᱫᱽᱨᱟᱹᱣᱟᱜ ᱥᱤᱠᱪᱷᱤᱛ, ᱯᱟᱲᱦᱟᱣ ᱞᱮᱠᱷᱟ, ᱴᱮᱞᱮᱱᱴ, ᱥᱟᱱᱟᱢ ᱪᱤᱡᱽ ᱨᱮ ᱠᱚ ᱴᱮᱞᱮᱱᱴ ᱠᱚ ᱛᱟᱦᱮᱱ ᱠᱟᱱᱟ᱾ ᱟᱵᱚᱱ ᱦᱚᱲ ᱠᱩᱲᱤ ᱜᱤᱫᱽᱨᱟᱹᱣᱟᱜ ᱫᱚ ᱵᱟᱨᱭᱟ ᱵᱟᱨᱭᱟ ᱯᱨᱚᱵᱞᱮᱢ᱾ ᱮᱠ ᱯᱨᱚᱵᱞᱮᱢ, ᱵᱩᱫᱽᱫᱷᱤ ᱦᱚᱸᱭ ᱦᱟᱹᱥᱤᱞ ᱠᱮᱫᱟ, ᱛᱟᱠᱚᱛ ᱦᱚᱸ ᱢᱮᱱᱟᱜ ᱛᱟᱭ ᱜᱮᱭᱟ, ᱦᱮᱵᱤᱴ ᱦᱚᱸ ᱢᱮᱱᱟᱜ ᱛᱟᱭ ᱜᱮᱭᱟ᱾ ᱮᱠᱟᱠ ᱴᱷᱚ ᱜᱟᱨᱡᱮᱱ ᱱᱚᱝᱠᱟ ᱠᱚ ᱦᱩᱭᱩᱜ ᱠᱟᱱ ᱛᱟᱠᱚᱣᱟ ᱠᱤ ᱩᱱᱤ ᱟᱭᱟᱜ ᱛᱟᱠᱚᱛ, ᱟᱭᱟᱜ ᱦᱤᱢᱢᱚᱛ ᱛᱮ ᱥᱤᱠᱪᱷᱤᱛ ᱮ ᱜᱨᱚᱦᱚᱱ ᱠᱮᱫᱟ᱾ ᱟᱨ ᱩᱱᱤ ᱯᱤᱪᱷᱮ ᱨᱮ ᱵᱟᱝ ᱫᱚ ᱟᱯᱟᱛ ᱵᱟᱨᱮᱛ ᱥᱟᱯᱳᱨᱴ ᱢᱮᱱᱟᱜ ᱠᱚᱣᱟ, ᱟᱨ ᱥᱟᱯᱳᱨᱴ ᱵᱟᱠᱚ ᱥᱟᱯᱳᱨᱴᱮᱫ ᱠᱟᱱ ᱠᱟᱨᱚᱱ ᱛᱮ ᱩᱱᱠᱩ ᱠᱚ ᱰᱟᱢᱟᱨ ᱞᱩᱡᱩᱜ ᱠᱟᱱᱟ, ᱵᱮᱵᱚᱥᱚᱜ ᱠᱟᱱᱟ ᱠᱚ᱾ ᱛᱚ ᱞᱟᱥᱴ ᱨᱮ ᱩᱱᱠᱩ ᱫᱚ ᱤᱱᱠᱟ ᱠᱚ ᱛᱟᱦᱮᱱ ᱠᱟᱱᱟ᱾ ᱟᱨ ᱮᱠ ᱫᱚ ᱦᱩᱭᱩᱜ ᱠᱟᱱᱟ ᱠᱤ ᱛᱟᱦᱮᱱ ᱛᱩᱞᱩᱡ ᱦᱚᱸ ᱜᱷᱟᱱᱮ ᱫᱚᱠᱚ ᱵᱚᱛᱚᱨᱚᱜᱼᱟ, ᱜᱷᱟᱱᱮ ᱫᱚᱠᱚ ᱞᱟᱡᱟᱜᱼᱟ᱾ ᱩᱱᱠᱩ ᱟᱹᱭᱩᱨ ᱠᱚ, ᱡᱮᱭᱥᱮ ᱠᱤ, ᱡᱮᱭᱥᱮ ᱤᱧ ᱱᱤᱛᱚᱜ ᱤᱧ ᱛᱮᱭᱟᱨ ᱠᱟᱱᱟ ᱟᱠᱤᱞ ᱟᱹᱫᱤᱵᱟᱹᱥᱤ ᱪᱮᱛᱱᱟ ᱢᱚᱨᱪᱟ ᱯᱨᱚᱫᱮᱥ ᱚᱫᱷᱭᱚᱠᱥ᱾ ᱟᱫᱚ ᱱᱚᱣᱟ ᱫᱚ ᱞᱚᱠᱰᱟᱣᱩᱱ ᱞᱟᱦᱟ ᱠᱷᱚᱡ ᱜᱮ ᱮᱛᱚᱦᱚᱵ ᱞᱮᱱᱟ᱾ ᱟᱫᱚ ᱞᱚᱠᱰᱟᱣᱩᱱ ᱫᱩᱣᱟᱨᱟ ᱮᱱᱛᱮ ᱞᱚᱠᱰᱟᱣᱩᱱ ᱦᱩᱭᱮᱱ ᱠᱷᱟᱡ ᱫᱚ ᱮᱱᱛᱮ ᱦᱟᱹᱯᱤᱭᱮᱱᱟ᱾ ᱟᱫᱚ ᱦᱟᱹᱯᱤᱭᱮᱱ ᱠᱷᱟᱡ ᱱᱤᱛᱚᱜ ᱞᱚᱠᱰᱟᱣᱩᱱ ᱪᱟᱵᱟᱭᱮᱱᱟ, ᱟᱫᱚ ᱱᱤᱭᱟᱹ ᱥᱚᱝᱥᱛᱷᱟ ᱫᱚ ᱮᱱᱛᱮ ᱢᱮᱱ ᱟᱠᱟᱫ ᱞᱮᱠᱟ ᱫᱚ ᱵᱟᱝ ᱦᱩᱭᱩᱜᱼᱟ, ᱵᱟᱹᱭ ᱵᱟᱹᱭ ᱛᱮᱜᱮ ᱥᱟᱶᱟᱨᱚᱜᱼᱟ᱾ ᱦᱮᱸ, ᱦᱮᱸ᱾ ᱵᱩᱡᱷᱟᱹᱣ ᱦᱩᱭᱩᱜᱼᱟ, ᱥᱟᱢᱡᱷᱟᱣ ᱦᱩᱭᱩᱜᱼᱟ, ᱥᱟᱶᱦᱟᱣ ᱦᱩᱭᱩᱜᱼᱟ᱾ ᱛᱚ ᱵᱟᱹᱭ ᱵᱟᱹᱭ ᱛᱮᱜᱮ ᱟᱫᱚ ᱠᱩᱪ ᱫᱤᱱ ᱠᱮ ᱵᱟᱫ ᱦᱟᱸᱜ ᱮᱱᱛᱮ ᱦᱤᱡᱩᱜ ᱥᱚᱢᱚᱭ ᱨᱮ ᱦᱟᱸᱜ ᱫᱚ ᱥᱟᱶᱟᱨᱚᱜ ᱜᱮᱭᱟ᱾ ᱟᱫᱚ ᱢᱮᱱ ᱠᱟᱛᱷᱟ ᱫᱚ ᱟᱵᱚ ᱟᱹᱫᱤᱵᱟᱹᱥᱤᱭᱟᱜ ᱫᱚ ᱥᱚᱝᱥᱛᱷᱟ ᱠᱮᱴᱮᱡ ᱵᱟᱹᱱᱩᱜ ᱛᱟᱵᱚᱱᱟ᱾ ᱡᱚᱜᱟᱣ ᱡᱚᱛᱚᱱ ᱵᱟᱵᱚᱱ ᱠᱩᱨᱩᱢᱩᱴᱩᱭᱮᱫᱟ᱾ ᱟᱫᱷᱤᱠᱛᱟᱨ ᱫᱚ ᱦᱟᱺᱰᱤ ᱯᱟᱹᱣᱨᱟᱹ᱾ ᱢᱤᱫ ᱯᱷᱩᱲᱩᱜ ᱮ ᱧᱩᱭᱟ, ᱟᱨ ᱵᱩᱞ ᱛᱟᱦᱮᱱ ᱵᱷᱟᱹᱨᱤ 14 ᱯᱩᱨᱩᱥᱮ ᱫᱚᱱᱟ᱾ ᱫᱚᱱᱟ, ᱥᱟᱹᱨᱤ ᱠᱟᱛᱷᱟ᱾ ᱫᱚᱱᱟᱭ᱾ ᱟᱨ ᱚᱠᱟᱴᱟᱜ ᱵᱟᱭ ᱨᱚᱲ ᱫᱟᱲᱮᱭᱟᱜ, ᱚᱱᱟ ᱦᱚᱸᱭ ᱨᱚᱲᱟ᱾ ᱟᱨ ᱨᱮᱱ ᱨᱮᱫᱚ ᱦᱟᱹᱠᱤᱠᱟᱛ ᱠᱟᱛᱷᱟ ᱦᱚᱸ ᱵᱟᱭ ᱨᱚᱲ ᱫᱟᱲᱮᱭᱟᱜᱼᱟ᱾ ᱟᱫᱚ ᱩᱱᱤ ᱨᱮᱱ ᱜᱤᱫᱟᱹᱨ ᱯᱤᱫᱟᱹᱨ ᱦᱩᱸᱥᱤᱭᱟᱹᱨ ᱠᱟᱛᱮ ᱦᱚᱸ ᱪᱮᱫ ᱮ ᱪᱤᱠᱟᱹ ᱫᱟᱲᱮᱭᱟᱜᱼᱟ? ᱵᱟᱭ ᱪᱤᱠᱟᱹ ᱫᱟᱲᱮᱭᱟᱜᱼᱟ ᱪᱮᱫ ᱦᱚᱸ᱾ ᱦᱮᱸ᱾ ᱟᱫᱚ ᱚᱱᱟᱛᱮ ᱠᱩᱲᱤ ᱜᱤᱫᱽᱨᱟᱹᱣᱟᱜ ᱫᱚ ᱵᱟᱨᱭᱟ ᱞᱮᱠᱟᱱ ᱯᱨᱚᱵᱞᱮᱢ ᱤᱧ ᱞᱟᱹᱭ ᱫᱟᱲᱮᱭᱟᱜᱼᱟ ᱤᱧ ᱫᱚ᱾ ᱦᱮᱸ ᱥᱮ ᱵᱟᱝ ᱠᱟᱱᱟ? ᱦᱮᱸ, ᱠᱟᱱ ᱜᱮᱭᱟ᱾ ᱥᱟᱹᱨᱤ ᱠᱟᱛᱷᱟ ᱠᱟᱱ ᱜᱮᱭᱟ᱾ ᱥᱟᱹᱨᱤ ᱠᱟᱛᱷᱟ ᱠᱟᱱ ᱜᱮᱭᱟ᱾ ᱮᱠᱫᱚᱢ ᱥᱟᱹᱦᱤ ᱠᱟᱛᱷᱟ ᱠᱟᱱᱟ᱾ ᱟᱨ ᱪᱮᱫᱟᱜ ᱤᱧ ᱫᱚ ᱱᱤᱛᱚᱜ ᱟᱭᱩᱨᱵᱮᱫᱤᱠ ᱥᱚᱝᱥᱛᱷᱟ ᱨᱮᱱ ᱰᱚᱠᱴᱚᱨ ᱦᱚᱸ ᱠᱟᱹᱱᱟᱹᱧ, ᱟᱭᱩᱨᱵᱮᱫᱤᱠ ᱰᱚᱠᱴᱚᱨ ᱦᱚᱸ ᱠᱟᱹᱱᱟᱹᱧ᱾ ᱟᱫᱚ ᱚᱱᱟᱛᱮ ᱱᱤᱛᱚᱜ ᱫᱚ ᱵᱚᱞᱮ ᱪᱷᱮ ᱡᱮᱞᱟ ᱫᱚ ᱵᱚᱞᱮ ᱚᱲᱟᱜ ᱚᱲᱟᱜ ᱨᱮᱭᱟᱜ ᱟᱵᱚ ᱟᱹᱫᱤᱵᱟᱹᱥᱤᱭᱟᱜ ᱠᱟᱹᱦᱟᱱᱤ ᱞᱟᱜᱽᱵᱷᱟᱜᱽ ᱚᱱᱮ ᱠᱚ ᱢᱮᱱ ᱠᱟᱜ ᱞᱮᱠᱟ, ᱜᱷᱟᱨ ᱪᱷᱩᱴᱮ ᱛᱚ, ᱜᱟᱶ ᱪᱷᱩᱴᱮ ᱛᱚ ᱪᱷᱩᱴᱮ, ᱜᱷᱟᱨ ᱱᱟ ᱪᱷᱩᱴᱮ᱾ ᱦᱮᱸ, ᱥᱟᱹᱨᱤ ᱠᱟᱛᱷᱟ᱾ ᱦᱮᱸ, ᱟᱫᱚ ᱚᱱᱠᱟ ᱞᱮᱠᱟᱛᱮᱧ ᱫᱟᱬᱟ ᱥᱚᱦᱚᱫ ᱫᱚᱧ ᱚᱱᱠᱟᱜᱤᱧ ᱥᱟᱢᱡᱷᱟᱣ ᱵᱩᱡᱷᱟᱹᱣᱮᱫ ᱠᱚᱣᱟ, ᱨᱟᱱ ᱨᱮᱦᱮᱫ ᱠᱚᱧ ᱵᱩᱡᱷᱟᱹᱣ ᱠᱚ ᱠᱟᱹᱱᱟᱹᱧ, ᱨᱟᱱᱮᱫ ᱠᱚᱣᱟᱹᱧ ᱟᱨᱤᱧ ᱥᱟᱯᱳᱨᱴ ᱟᱠᱚ ᱠᱟᱱᱟ᱾ ᱟᱨ ᱢᱤᱫᱴᱮᱡ ᱠᱟᱛᱷᱟᱧ ᱨᱚᱲᱟ, ᱡᱚ ᱟᱵᱚ ᱥᱚᱢᱟᱡᱽ ᱨᱮ ᱢᱤᱫᱴᱮᱱ ᱦᱩᱭᱩᱜ ᱠᱟᱱᱟ ᱰᱨᱟᱢᱟ ᱭᱟ ᱡᱟᱛᱨᱟ ᱯᱟᱨᱴᱤ ᱦᱩᱭᱩᱜ ᱠᱟᱱᱟ, ᱡᱟᱫᱟᱛᱟᱨ ᱠᱩᱲᱤ ᱜᱮ ᱡᱟᱫᱟ ᱧᱤᱫᱟᱹ ᱧᱩᱛ ᱠᱚ ᱫᱟᱬᱟᱱᱟ᱾ ᱟᱫᱚ ᱱᱩᱠᱩ ᱜᱚᱜᱚ ᱵᱟᱵᱟᱣᱟᱜ ᱜᱟᱹᱞᱛᱤ ᱢᱮᱱᱟᱜᱼᱟ ᱥᱮ ᱩᱱᱠᱩ ᱜᱤᱫᱽᱨᱟᱹᱣᱟᱜ ᱜᱟᱹᱞᱛᱤ ᱢᱮᱱᱟᱜᱼᱟ? ᱵᱟᱝ, ᱜᱟᱨᱡᱮᱱᱟᱜ ᱜᱟᱹᱞᱛᱤ ᱢᱮᱱᱟᱜᱼᱟ᱾ ᱤᱧ ᱨᱮᱱ ᱜᱤᱫᱽᱨᱟᱹ ᱱᱤᱛᱚᱜ ᱧᱤᱫᱟᱹ ᱧᱩᱛ ᱚᱠᱟᱛᱮᱭ ᱪᱟᱞᱟᱜᱼᱟ, ᱵᱟᱭ ᱪᱟᱞᱟᱜᱼᱟ, ᱯᱟᱦᱞᱮ ᱵᱟᱛ ᱤᱧ ᱜᱟᱨᱡᱮᱱᱤᱧ ᱟᱲᱟᱜᱮᱭᱟᱹᱧ ᱪᱮᱫᱟᱜ? ᱯᱟᱨᱴᱤ ᱯᱷᱟᱱᱥᱚᱱ ᱠᱟᱱᱟ, ᱟᱵᱚᱣᱟᱜ ᱡᱟᱛᱨᱟ ᱠᱟᱱᱟ, ᱟᱵᱚᱣᱟᱜ ᱯᱟᱛᱟ ᱠᱟᱱᱟ, ᱟᱵᱚᱣᱟᱜ ᱪᱷᱟᱛᱟ ᱠᱟᱱᱟ, ᱥᱟᱶᱛᱮ ᱜᱤᱫᱟᱹᱨ ᱯᱤᱫᱟᱹᱨ᱾ ᱟᱫᱚ ᱠᱩᱲᱤ ᱠᱚᱲᱟ ᱠᱚ ᱨᱤᱭᱟᱹᱜᱼᱟ᱾ ᱟᱪᱪᱷᱟ, ᱚᱱᱟ ᱢᱚᱡᱽ ᱠᱟᱛᱷᱟ ᱠᱟᱱ ᱜᱮᱭᱟ, ᱞᱮᱠᱤᱱ ᱜᱤᱫᱽᱨᱟᱹ ᱞᱟᱯᱚᱨᱣᱟᱦᱤ ᱜᱟᱨᱡᱮᱱ ᱟᱲᱟᱜ ᱠᱚ ᱵᱟᱝ ᱡᱟᱹᱨᱩᱲᱟ᱾ ᱵᱟᱝ ᱡᱟᱹᱨᱩᱲᱟ᱾ ᱜᱟᱞᱟᱛ ᱠᱟᱱᱟ ᱱᱤᱭᱟᱹ ᱠᱚᱫᱚ᱾ ᱵᱚᱞᱮ ᱥᱟᱶᱛᱮ ᱤᱫᱤ ᱡᱟᱹᱨᱩᱲᱟ, ᱨᱚᱦᱚᱱ ᱥᱚᱦᱚᱱ ᱠᱟᱛᱮ, ᱧᱮᱞ ᱠᱩᱥᱤ ᱨᱟᱹᱥᱠᱟᱹ ᱠᱟᱛᱮ ᱣᱟᱯᱚᱥ ᱥᱟᱹᱞᱤ ᱥᱟᱹᱦᱤ ᱥᱟᱞᱟᱢᱚᱛ ᱛᱟᱦᱮᱱ ᱡᱟᱹᱨᱩᱲᱟ᱾ ᱤᱥᱠᱮ ᱵᱟᱫ ᱢᱮᱞᱟ ᱨᱮ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱫᱟᱹᱲᱮᱫ ᱠᱟᱱᱟ, ᱵᱤᱞᱠᱩᱞ ᱜᱟᱞᱟᱛ ᱜᱮᱭᱟ᱾ ᱱᱚᱣᱟ ᱥᱟᱢᱦᱟ ᱡᱟᱹᱨᱩᱲᱟ ᱠᱤ ᱟᱢ ᱠᱩᱲᱤ ᱜᱤᱫᱽᱨᱟᱹ ᱚᱠᱟᱨᱮᱢ ᱠᱩᱥᱤᱭ ᱠᱟᱱᱟ, ᱟᱢ ᱠᱚᱲᱟ ᱜᱤᱫᱽᱨᱟᱹ ᱚᱠᱟᱨᱮᱢ ᱠᱩᱥᱤᱭ ᱠᱟᱱᱟ, ᱥᱮᱸᱫᱽᱨᱟ ᱧᱟᱢ ᱠᱟᱛᱮ ᱠᱩᱥᱤ ᱨᱟᱹᱥᱠᱟᱹ ᱛᱮ ᱩᱱᱠᱩ ᱫᱚ ᱵᱟᱯᱞᱟ ᱠᱟᱠᱚᱣᱟ᱾ ᱟᱨ ᱵᱟᱹᱠᱤᱱ ᱵᱩᱡᱷᱟᱹᱣᱮᱫ ᱠᱟᱱ ᱠᱷᱟᱡ ᱵᱩᱡᱷᱟᱹᱣ ᱠᱤᱱ ᱡᱟᱹᱨᱩᱲᱟ, ᱥᱟᱢᱦᱟ ᱠᱤᱱ ᱡᱟᱹᱨᱩᱲᱟ, ᱟᱹᱠᱤᱱ ᱵᱚᱞᱮ ᱟᱜᱮ ᱜᱷᱚᱨ ᱥᱚᱝᱥᱟᱨ ᱠᱤᱱ ᱵᱟᱥᱟᱣᱟ᱾ ᱱᱤᱭᱟᱹ ᱜᱟᱹᱞᱛᱤ ᱚᱠᱚᱭᱟᱜ ᱠᱟᱱᱟ? ᱢᱟᱹᱡᱷᱤ ᱯᱟᱨᱟᱱᱤᱠᱟᱜ ᱥᱮ ᱜᱚᱜᱚ ᱵᱟᱵᱟᱣᱟᱜ ᱥᱮ ᱩᱱᱠᱩ ᱜᱚᱜᱚ ᱵᱟᱵᱟ ᱛᱟᱠᱚ ᱨᱮᱱᱟᱜ ᱠᱚ ᱯᱚᱨᱤᱵᱟᱨᱟᱜ ᱠᱟᱱᱟ? ᱜᱟᱹᱞᱛᱤ ᱚᱠᱚᱭᱟᱜ ᱠᱟᱱᱟ? ᱜᱤᱫᱽᱨᱟᱹ ᱨᱮᱱ ᱜᱟᱨᱡᱮᱱᱟᱜ ᱜᱟᱹᱞᱛᱤ ᱠᱟᱱᱟ ᱱᱚᱣᱟ ᱠᱚᱫᱚ᱾ ᱜᱤᱫᱽᱨᱟᱹᱣᱟᱜ ᱜᱟᱨᱡᱮᱱ ᱨᱮ, ᱜᱟᱨᱡᱮᱱᱟᱜ ᱜᱟᱹᱞᱛᱤ ᱫᱚ ᱱᱚᱣᱟ ᱤᱭᱟᱹᱛᱮ ᱤᱧ ᱫᱚᱧ ᱢᱮᱱᱫᱟ, ᱩᱱᱤ ᱫᱚ ᱢᱤᱫ ᱠᱟᱹᱴᱤᱡ ᱠᱷᱚᱡ ᱟᱢᱮᱢ ᱟᱹᱥᱩᱞ ᱠᱮᱫᱮᱭᱟ, ᱦᱟᱨᱟ ᱠᱟᱛᱮᱫ ᱫᱚᱢ ᱟᱲᱟᱜ ᱜᱤᱰᱤ ᱠᱟᱫᱮᱭᱟ᱾ ᱟᱨ ᱥᱚᱢᱟᱡᱽ ᱨᱮ ᱢᱟᱹᱡᱷᱤ ᱯᱟᱨᱟᱱᱤᱠ ᱫᱚ ᱜᱟᱹᱞᱛᱤ ᱫᱚ ᱵᱟᱹᱱᱩᱜᱼᱟ? ᱩᱱᱠᱩᱣᱟᱜ ᱦᱚᱸ ᱜᱟᱹᱞᱛᱤ ᱢᱮᱱᱟᱜᱼᱟ, ᱪᱮᱫᱟᱜ ᱢᱤᱫᱴᱮᱱ ᱥᱚᱢᱟᱡᱽ ᱵᱮᱱᱟᱜ ᱠᱟᱱᱟ, ᱥᱮ ᱵᱟᱝ? ᱥᱚᱢᱟᱡᱽ ᱨᱮ ᱜᱟᱹᱞᱛᱤ ᱢᱮᱱᱟᱜᱼᱟ, ᱱᱚᱣᱟ ᱜᱟᱹᱞᱛᱤ ᱤᱧ ᱫᱚᱧ ᱧᱟᱢ ᱮᱫᱟ᱾ ᱦᱮᱸ, ᱦᱮᱸ, ᱟᱯᱮ ᱮᱱᱛᱮ ᱜᱟᱞᱢᱟᱨᱟᱣ ᱤᱭᱟᱹ ᱢᱩᱪᱟᱹᱫ ᱦᱚᱪᱚᱧ ᱢᱮ᱾ ᱪᱮᱫᱟᱜ ᱥᱚᱢᱟᱡᱽ ᱨᱮ ᱟᱵᱚ ᱟᱛᱳ ᱟᱛᱳ ᱨᱮ ᱢᱟᱹᱡᱷᱤ ᱯᱟᱨᱟᱱᱤᱠ, ᱡᱚᱜᱽ ᱢᱟᱹᱡᱷᱤ, ᱱᱟᱭᱠᱮ, ᱜᱚᱰᱮᱛ ᱵᱚᱱ ᱫᱚᱦᱚᱭᱮᱫ ᱠᱚᱣᱟ᱾ ᱟᱫᱚ ᱱᱩᱠᱩ ᱢᱤᱫᱴᱮᱱ ᱥᱚᱢᱟᱡᱽ ᱵᱟᱧᱪᱟᱣ ᱞᱟᱹᱜᱤᱫ ᱛᱮᱵᱚᱱ ᱫᱚᱦᱚᱭᱮᱫ ᱠᱚᱣᱟ᱾ ᱟᱫᱚ ᱱᱩᱠᱩ ᱦᱚᱸ ᱢᱟᱹᱡᱷᱤ ᱯᱟᱨᱟᱱᱤᱠ ᱠᱚ ᱵᱮᱱᱟᱜ ᱠᱟᱱᱟ, ᱞᱮᱠᱤᱱ ᱚᱱᱟ ᱵᱟᱨᱮᱛᱮ ᱢᱩᱫᱽᱫᱟ ᱡᱟ ᱠᱚ ᱨᱚᱲ ᱫᱟᱲᱮᱭᱟᱜ ᱠᱟᱱᱟ, ᱵᱚᱞᱮ ᱱᱤᱝᱠᱟ ᱵᱚᱱ ᱠᱟᱹᱢᱤᱭᱟ, ᱦᱟᱱᱠᱟ ᱵᱚᱱ ᱵᱮᱱᱟᱣᱟ, ᱛᱚᱵᱮ ᱪᱮᱫ ᱯᱷᱟᱭᱫᱟ ᱢᱟᱹᱡᱷᱤ ᱵᱮᱵᱚᱥᱛᱷᱟ ᱵᱮᱱᱟᱣ ᱞᱟᱹᱜᱤᱫ ᱥᱮ ᱟᱨ ᱢᱟᱹᱡᱷᱤ ᱠᱚ ᱛᱤᱸᱜᱩ ᱫᱚᱦᱚ ᱠᱚ ᱞᱟᱹᱜᱤᱫ? ᱟᱜᱟᱨ ᱜᱟᱞᱟᱛ ᱠᱚ ᱠᱟᱹᱢᱤᱭᱮᱫᱟ ᱥᱚᱢᱟᱡᱽ ᱨᱮᱱ ᱦᱚᱲ, ᱟᱫᱚ ᱚᱱᱟᱨᱮ ᱢᱟᱹᱡᱷᱤ ᱯᱟᱨᱟᱱᱤᱠ ᱦᱚᱸ ᱧᱮᱞ ᱫᱚᱨᱠᱟᱨ ᱠᱟᱱᱟ, ᱥᱮ ᱵᱟᱝ? ᱟᱫᱚ ᱱᱩᱠᱩ ᱢᱟᱹᱡᱷᱤ ᱯᱟᱨᱟᱱᱤᱠ ᱵᱟᱨᱮᱛᱮ ᱟᱵᱮᱱ ᱪᱮᱫ ᱵᱮᱱ ᱢᱮᱱ ᱠᱮᱭᱟ? ᱢᱟᱹᱡᱷᱤ ᱯᱟᱨᱟᱱᱤᱠ ᱵᱟᱨᱮ ᱛᱮᱫᱚ ᱱᱤᱭᱟᱹ ᱤᱧᱟᱹᱜ ᱢᱮᱱ ᱫᱚ ᱠᱟᱱᱟ ᱠᱤ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱵᱟᱹᱲᱤᱡ ᱫᱟ, ᱢᱟᱹᱡᱷᱤ ᱯᱟᱨᱟᱱᱤᱠ ᱫᱚ ᱜᱟᱨᱡᱚᱱ ᱠᱚ ᱥᱟᱢᱦᱟ ᱠᱚᱣᱟ᱾ ᱟᱨ ᱜᱟᱨᱡᱚᱱ ᱫᱚ ᱜᱤᱫᱽᱨᱟᱹ ᱠᱚ ᱥᱟᱢᱦᱟ ᱠᱚᱣᱟ᱾ ᱤᱥᱠᱮ ᱵᱟᱫ ᱜᱟᱨᱡᱚᱱ ᱢᱟᱹᱡᱷᱤ ᱯᱟᱨᱟᱱᱤᱠ ᱴᱷᱮᱡ ᱞᱟᱹᱭ ᱛᱟᱞᱟ ᱠᱮᱫᱟ, ᱡᱚ ᱵᱷᱤ ᱯᱨᱚᱵᱞᱮᱢ, ᱡᱟᱦᱟᱸᱴᱟᱜ ᱵᱷᱤ ᱯᱨᱚᱵᱞᱮᱢ ᱠᱟᱱ, ᱭᱟ ᱞᱟᱹᱲᱦᱟᱹᱭ ᱡᱷᱟᱜᱽᱲᱟ ᱭᱟ ᱟᱨ ᱡᱟᱦᱟᱱᱟᱜ ᱜᱮ ᱡᱚ ᱵᱷᱤ ᱯᱨᱚᱵᱞᱮᱢ, ᱚᱸᱰᱮ ᱟᱫᱷᱤᱠᱛᱟᱨ ᱢᱟᱹᱡᱷᱤ ᱯᱟᱨᱟᱱᱤᱠ ᱠᱚ ᱯᱤᱴᱩᱣᱟ, ᱯᱟᱞᱮ ᱵᱚᱛᱚᱞ ᱯᱟᱹᱣᱨᱟᱹᱭ ᱥᱩᱨᱟᱭᱟ᱾ ᱢᱤᱫ ᱵᱚᱛᱚᱞ ᱯᱟᱹᱣᱨᱟᱹᱭ ᱮᱢᱟᱭᱟ, ᱛᱚᱵ ᱩᱱᱤ ᱠᱟᱛᱷᱟ ᱠᱩᱱᱴᱷᱟᱹᱣᱮ ᱟᱸᱡᱚᱢ ᱛᱟᱭᱟ᱾ ᱤᱥᱠᱮ ᱵᱟᱫ ᱵᱤᱵᱟᱫ ᱚᱵᱤᱵᱟᱫ ᱡᱚ ᱵᱷᱤ ᱢᱮᱱᱟᱜ, ᱩᱱᱤ ᱡᱚᱵ ᱛᱚᱠ ᱯᱟᱹᱣᱨᱟᱹ ᱵᱟᱭ ᱮᱢᱟᱭᱟ, ᱡᱚᱵ ᱛᱚᱠ ᱩᱱᱤ ᱵᱟᱭ ᱵᱩᱞᱩᱜᱼᱟ, ᱛᱚᱵ ᱛᱚᱠ ᱩᱱᱠᱩ ᱢᱟᱹᱡᱷᱤ ᱯᱟᱨᱟᱱᱤᱠ ᱵᱟᱠᱚ ᱰᱤᱥᱟᱭᱤᱰ ᱫᱟ᱾ ᱱᱚᱣᱟ ᱦᱚᱸ ᱵᱤᱞᱠᱩᱞ ᱜᱟᱞᱟᱛ ᱜᱮᱭᱟ᱾ ᱱᱤᱭᱟᱹ ᱢᱟ ᱥᱮᱫᱟᱭ ᱠᱷᱚᱱ ᱡᱩᱜᱽ ᱡᱩᱜᱽ ᱜᱮ ᱵᱟᱠᱚ ᱢᱮᱱᱟ ᱵᱚᱞᱮ ᱱᱤᱭᱟᱹ ᱫᱚ ᱦᱟᱺᱰᱤ ᱯᱟᱹᱣᱨᱟᱹ ᱫᱚ ᱟᱵᱚᱣᱟᱜ ᱥᱩᱨᱩ ᱠᱷᱚᱡ ᱜᱮ ᱦᱮᱡ ᱟᱠᱟᱱᱟ᱾ ᱱᱤᱭᱟᱹ ᱵᱟᱨᱮ ᱛᱮ ᱪᱮᱫ ᱵᱮᱱ ᱢᱮᱱᱟ? ᱥᱩᱨᱩ ᱠᱷᱚᱡ ᱦᱮᱡ ᱟᱠᱟᱱᱟ ᱵᱚᱞᱮ ᱵᱟᱯᱞᱟ ᱵᱤᱦᱟᱹ ᱥᱮ ᱟᱨ ᱡᱟᱦᱟᱱᱟᱜ ᱨᱮᱦᱚᱸ ᱢᱟᱹᱡᱷᱤ ᱛᱷᱟᱱ ᱨᱮ ᱦᱟᱺᱰᱤ ᱵᱚᱱ ᱪᱚᱰᱚᱨ ᱫᱟ᱾ ᱦᱟᱺᱰᱤ ᱵᱚᱱ ᱪᱚᱰᱚᱨ ᱫᱟ᱾ ᱟᱫᱚ ᱡᱮᱭᱥᱮ ᱠᱤ ᱟᱵᱚ ᱟᱹᱫᱤᱵᱟᱹᱥᱤ ᱠᱷᱮᱨᱣᱟᱲ ᱫᱷᱚᱨᱚᱢ ᱥᱚᱝᱥᱛᱷᱟ ᱨᱮ ᱟᱵᱚ ᱟᱹᱫᱤᱵᱟᱹᱥᱤᱭᱟᱜ ᱠᱟᱱᱟ, ᱡᱮᱭᱥᱮ ᱵᱟᱹᱭᱥᱤᱢ ᱦᱚᱦᱚ ᱠᱮᱫᱟ, ᱵᱟᱹᱭᱥᱤ ᱫᱩᱲᱩᱵ ᱦᱩᱭᱱᱟ᱾ ᱚᱱᱟ ᱨᱮᱦᱚᱸ ᱯᱟᱹᱣᱨᱟᱹ ᱞᱟᱜᱟᱜ ᱠᱟᱱᱟ, ᱢᱟᱱᱟᱣ ᱫᱟᱹᱧ᱾ ᱟᱨ ᱞᱟᱜᱟᱜ ᱠᱟᱱᱟ, ᱟᱨ ᱞᱟᱜᱟᱜ ᱜᱮᱭᱟ᱾ ᱡᱟᱵ ᱛᱟᱠ ᱱᱚᱣᱟ ᱫᱷᱟᱹᱨᱛᱤ ᱛᱟᱦᱮᱱᱟ, ᱛᱟᱵ ᱛᱟᱠ ᱞᱟᱜᱟᱜᱼᱟ᱾ ᱞᱮᱠᱤᱱ ᱠᱤ ᱵᱤᱪ ᱨᱮ ᱡᱮᱭᱥᱮ ᱜᱟᱞᱢᱟᱨᱟᱣ ᱦᱩᱭᱩᱜ ᱠᱟᱱᱟ, ᱛᱚ ᱧᱩ ᱵᱩᱞ ᱠᱟᱛᱮ ᱫᱚ ᱟᱞᱚ ᱠᱚ ᱵᱤᱪᱟᱹᱨ ᱢᱟ᱾ ᱧᱩ ᱵᱩᱞ ᱠᱟᱛᱮ ᱫᱚ ᱱᱚᱝᱠᱟ ᱦᱩᱭᱩᱜ ᱠᱟᱱᱟ, ᱩᱱᱤ ᱢᱮᱱᱟ, "ᱢᱚᱬᱮ ᱵᱚᱛᱚᱞ ᱯᱟᱹᱣᱨᱟᱹ ᱤᱢᱟᱹᱧ ᱢᱮ, ᱧᱮᱞ ᱢᱮ ᱱᱟᱦᱟᱜ ᱤᱧ ᱩᱞᱴᱟᱹ ᱛᱮᱵᱚᱱ ᱰᱟᱸᱰᱚᱢᱮᱭᱟ ᱩᱱᱤ ᱦᱟᱸᱜ᱾" ᱥᱟᱹᱦᱤ ᱠᱟᱛᱷᱟ᱾ ᱱᱚᱣᱟ ᱟᱠᱥᱟᱨ ᱦᱩᱭᱩᱜ ᱠᱟᱱᱟ᱾ ᱟᱠᱥᱟᱨ ᱦᱩᱭᱩᱜ ᱠᱟᱱᱟ᱾ ᱴᱷᱤᱠ ᱜᱮᱭᱟ? ᱤᱥᱠᱮ ᱵᱟᱫ ᱞᱟᱜᱟᱜ ᱠᱟᱱᱟ ᱵᱟᱹᱭᱥᱤ ᱫᱩᱲᱩᱵ ᱢᱤᱫ ᱵᱚᱛᱚᱞ, ᱵᱟᱹᱭᱥᱤ ᱵᱤᱨᱤᱫ ᱢᱤᱫ ᱵᱚᱛᱚᱞ᱾ ᱴᱷᱤᱠ ᱜᱮᱭᱟ? ᱤᱱᱟᱹᱜ ᱜᱮ ᱛᱟᱵᱚᱱᱟ᱾ ᱤᱱᱟᱹᱜ ᱨᱮᱜᱮ ᱟᱵᱚ ᱞᱚ ᱠᱟᱹᱱᱩᱱ ᱯᱟᱨᱞᱟᱢᱮᱱᱴ ᱫᱷᱟᱹᱵᱤᱡ ᱨᱮ ᱟᱵᱚ ᱵᱟᱹᱭᱥᱤ ᱨᱮᱜᱮ ᱵᱤᱪᱟᱹᱨ ᱦᱩᱭᱩᱜ ᱠᱟᱱ ᱛᱟᱵᱚᱱᱟ᱾ ᱱᱤᱛ ᱠᱟᱛᱮ ᱦᱟᱱᱛᱮ ᱱᱤ ᱦᱟᱹᱱᱤ ᱡᱚᱜᱽ ᱢᱟᱹᱡᱷᱤ ᱵᱤᱨᱤᱫ ᱤᱫᱤᱭᱮᱭᱟ, ᱚᱱᱛᱮ ᱨᱮ ᱢᱚᱬᱮ ᱵᱚᱛᱚᱞ ᱯᱚᱠᱷ ᱵᱤᱯᱚᱠᱷ ᱩᱱᱠᱩ ᱠᱚ ᱧᱩᱭᱟᱠᱚ᱾ ᱦᱮᱡ ᱠᱟᱛᱮ ᱚᱸᱰᱮ ᱩᱞᱴᱟ ᱯᱩᱞᱴᱟᱭ ᱨᱚᱲᱟ᱾ ᱡᱚ ᱠᱟᱛᱷᱟ ᱥᱟᱹᱦᱤ ᱵᱤᱪᱟᱹᱨ ᱢᱮᱱᱟᱜ, ᱚᱱᱟ ᱠᱟᱛᱷᱟ ᱩᱱᱤ ᱠᱟᱬᱜᱩ ᱠᱟᱛᱮ ᱩᱞᱴᱟᱹ ᱛᱮᱠᱚ ᱩᱱᱤ ᱵᱟᱹᱲᱤᱡ ᱜᱮᱠᱚ ᱰᱟᱸᱰᱚᱢᱮᱭᱟ᱾ ᱚᱱᱟ ᱦᱩᱭᱩᱜ ᱠᱟᱱᱟ ᱟᱵᱚ ᱦᱚᱲ ᱨᱮ᱾ ᱦᱩᱭᱩᱜ ᱠᱟᱱᱟ᱾ ᱱᱤᱭᱟᱹ ᱟᱠᱥᱟᱨ ᱦᱟᱨᱮᱠ ᱟᱛᱳ ᱨᱮ ᱧᱮᱞᱚᱜ ᱠᱟᱱᱟ᱾ ᱧᱮᱞᱚᱜ ᱠᱟᱱᱟ᱾ ᱦᱩᱭᱩᱜ ᱠᱟᱱᱟ, ᱦᱟᱹᱠᱤᱠᱟᱛ ᱠᱟᱛᱷᱟ ᱠᱟᱱᱟ ᱱᱚᱣᱟ᱾ ᱟᱫᱚ ᱱᱚᱣᱟ ᱵᱟᱝ ᱦᱩᱭᱩᱜ ᱡᱟᱹᱨᱩᱲᱟ᱾ ᱱᱚᱣᱟ ᱪᱮᱫ ᱞᱮᱠᱟᱛᱮ ᱥᱟᱶᱦᱟᱜᱼᱟ, ᱡᱚᱛᱚ ᱠᱚᱛᱮ ᱱᱤᱭᱟᱹ ᱥᱟᱶᱦᱟ ᱠᱟᱛᱮ ᱟᱵᱚ ᱠᱮᱴᱮᱡ᱾ ᱟᱹᱰᱤ ᱛᱟᱭᱱᱚᱢ ᱨᱮ ᱢᱮᱱᱟᱜ ᱵᱚᱱᱟ, ᱥᱚᱝᱥᱛᱷᱟ ᱵᱟᱹᱱᱩᱜ ᱛᱟᱵᱚᱱᱟ ᱟᱵᱚᱣᱟᱜ ᱟᱜᱮ ᱤᱭᱟᱹᱭ ᱞᱟᱹᱜᱤᱫ, ᱥᱟᱶᱦᱟᱭ ᱞᱟᱹᱜᱤᱫ, ᱠᱟᱹᱱᱩᱱ ᱥᱟᱶᱦᱟᱭ ᱞᱟᱹᱜᱤᱫ, ᱟᱨ ᱡᱟᱦᱟᱱᱟᱜ ᱥᱟᱶᱦᱟᱭ ᱞᱟᱹᱜᱤᱫ ᱪᱮᱫ ᱜᱮ ᱵᱟᱹᱱᱩᱜ ᱛᱟᱵᱚᱱᱟ᱾ ᱚᱱᱟ ᱤᱭᱟᱹᱛᱮ ᱤᱧ ᱫᱚᱧ ᱢᱮᱱ ᱠᱮᱴᱮᱡ ᱠᱟᱫᱟ ᱵᱚᱞᱮ᱾ ᱟᱹᱰᱤ ᱥᱟᱨᱦᱟᱣ, ᱡᱚ ᱟᱭᱢᱟ ᱟᱹᱰᱤ ᱴᱟᱭᱤᱢ ᱮᱢᱟᱣᱫᱤᱧᱟ, ᱟᱹᱰᱤ ᱠᱤᱢᱛᱤ ᱥᱚᱢᱚᱭ ᱮᱢ ᱠᱟᱣᱫᱤᱧᱟ, ᱚᱱᱟ ᱟᱹᱰᱤ ᱥᱟᱨᱦᱟᱣ᱾ ᱟᱨ ᱱᱤᱭᱟᱹ ᱡᱮᱛᱱᱟ ᱯᱮ ᱧᱮᱞ ᱠᱟᱱ, ᱧᱮᱧᱮᱞᱤᱭᱟᱹ ᱠᱚ, ᱢᱟ ᱛᱚᱵᱮ ᱥᱟᱱᱟᱢ ᱠᱚᱜᱮ ᱡᱚᱦᱟᱨ᱾ ᱦᱮᱸ, ᱡᱚᱦᱟᱨ ᱜᱮ᱾ ᱟᱨ ᱱᱤᱭᱟᱹ ᱯᱮ ᱧᱮᱞ ᱠᱟᱱ ᱱᱤᱝᱠᱟᱱ ᱵᱷᱤᱰᱤᱭᱳ ᱥᱮ ᱱᱤᱝᱠᱟᱱ ᱠᱟᱛᱷᱟ ᱟᱯᱮ ᱠᱚᱯᱮ ᱧᱟᱢ ᱞᱟᱹᱜᱤᱫ ᱛᱚ ᱱᱤᱭᱟᱹ ᱪᱮᱱᱮᱞ ᱥᱟᱵᱥᱠᱨᱟᱭᱤᱵ ᱯᱮ ᱟᱨ ᱟᱜᱮ ᱵᱟᱲᱦᱟᱣ ᱛᱟᱵᱚᱱ ᱯᱮ ᱱᱤᱭᱟᱹ ᱪᱮᱱᱮᱞ, ᱛᱚᱵᱮ ᱟᱯᱮ ᱠᱚ ᱚᱱᱟ ᱟᱜᱮ ᱵᱟᱲᱦᱟᱣ ᱛᱮ ᱤᱧᱟᱹᱜ ᱢᱚᱱᱳᱵᱚᱞ ᱵᱟᱲᱦᱟᱣ ᱛᱤᱧ ᱯᱮ, ᱟᱯᱮ ᱠᱚ ᱠᱟᱛᱷᱟ ᱢᱚᱡᱽ ᱢᱚᱡᱽ ᱛᱟᱞᱟᱨᱮ ᱟᱹᱜᱩ ᱫᱟᱲᱮᱭᱟᱜᱼᱟ᱾ ᱢᱟ ᱛᱚᱵᱮ ᱟᱵᱚ ᱧᱟᱯᱟᱢ ᱮᱴᱟᱜ ᱵᱷᱤᱰᱤᱭᱳ᱾ ᱥᱟᱱᱟᱢ ᱠᱚ ᱡᱚᱦᱟᱨ ᱜᱮ᱾